ᱦᱮ ᱞᱚᱴᱚ, ᱪᱮᱫ ᱮᱢ ᱪᱮᱠᱟᱭᱮᱫᱟᱭᱟ? ᱛᱮᱦᱮᱧ ᱫᱚ ᱪᱮᱫ ᱮᱢ ᱪᱮᱠᱟᱭᱟ? ᱪᱮᱠᱟ ᱫᱚ ᱪᱮᱫ ᱦᱚᱸ ᱵᱟᱹᱧ ᱪᱮᱠᱟᱭᱟ᱾ ᱪᱮᱫ ᱮᱢ ᱞᱟᱹᱭᱫᱟ, ᱞᱟᱹᱭ ᱢᱮ᱾ ᱛᱮᱦᱮᱧ ᱮᱲᱮ ᱦᱟᱱᱟ ᱠᱩᱞᱦᱤ ᱨᱮ ᱵᱟᱯᱞᱟ ᱢᱮᱱᱟᱜᱼᱟ, ᱵᱟᱲᱟᱭᱟᱢ ᱥᱮ ᱵᱟᱢ ᱵᱟᱲᱟᱭᱟ? ᱟᱢ ᱢᱟᱛᱚ ᱵᱟᱯᱞᱟ ᱚᱲᱟᱜ ᱠᱚ ᱪᱟᱞᱟᱣ ᱦᱚᱸ ᱵᱟᱢ ᱪᱟᱞᱟᱜ ᱛᱟᱦᱮᱱ᱾ ᱛᱮᱦᱮᱧ ᱫᱚ ᱜᱚᱲᱚᱣᱟᱹᱧ ᱢᱮ, ᱚᱠᱚᱭ ᱦᱚᱸ ᱵᱟᱝ ᱠᱚ ᱪᱟᱞᱟᱜ ᱠᱟᱱᱟ᱾ ᱮᱲᱮ ᱠᱩᱲᱤ ᱯᱚᱴᱟᱣ ᱠᱟᱛᱮ ᱜᱤᱧ ᱦᱤᱡᱩᱜᱼᱟ ᱛᱮᱦᱮᱧ ᱫᱚ᱾ ᱛᱮᱦᱮᱧ ᱫᱚ ᱜᱚᱲᱚ ᱛᱮᱜᱮ ᱦᱩᱭᱩᱜ ᱛᱟᱢᱟ, ᱟᱨ ᱡᱩᱫᱤ ᱵᱟᱢ ᱪᱟᱞᱟᱜᱼᱟ, ᱛᱷᱤᱭᱟᱹ ᱨᱟᱹᱯᱩᱫ ᱮᱲᱮ ᱠᱟᱢᱟᱞᱟᱝ᱾ ᱪᱮᱫ ᱭᱟ, ᱞᱟᱹᱴᱩ ᱞᱟᱹᱴᱩ ᱨᱚᱲ ᱠᱟᱛᱮ ᱤᱧᱮᱢ ᱵᱚᱛᱚᱨ ᱦᱚᱪᱚᱧ ᱠᱟᱱᱟ ᱥᱮ ᱪᱮᱫ? ᱤᱧ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ᱾ ᱚᱠᱚᱭ ᱪᱚᱭ ᱪᱟᱞᱟᱜ ᱦᱟᱱᱟ ᱠᱩᱞᱦᱤ ᱵᱟᱯᱞᱟ ᱚᱲᱟᱜ᱾ ᱦᱟᱹᱨ, ᱮᱲᱮ ᱠᱩᱲᱤ ᱜᱮ ᱵᱟᱝ ᱠᱚ ᱯᱚᱴᱟᱜᱼᱟ ᱟᱨ ᱦᱟᱱᱟ ᱠᱩᱞᱦᱤ ᱵᱟᱯᱞᱟ ᱚᱲᱟᱜ ᱤᱧ ᱪᱟᱞᱟᱜᱼᱟ᱾ ᱦᱟᱹᱴ, ᱤᱧ ᱫᱚ ᱵᱟᱹᱧ ᱪᱟᱞᱟᱜᱼᱟ ᱭᱟ᱾ ᱟᱨ ᱡᱩᱫᱤ ᱮᱲᱮ ᱡᱳᱨ ᱢᱳᱨ ᱠᱟᱛᱮᱢ ᱤᱫᱤᱧᱟ, ᱛᱚᱵᱮ ᱞᱟᱝ ᱛᱷᱟᱯᱟ ᱨᱟᱹᱯᱩᱫ ᱮᱲᱮ ᱠᱟᱢᱟ᱾ ᱟᱨᱦᱚᱸ ᱢᱚᱡᱽ ᱢᱚᱡᱽ ᱛᱮᱧ ᱢᱮᱛᱟᱢ ᱠᱟᱱᱟ, ᱛᱮᱦᱮᱧ ᱫᱚ ᱜᱚᱲᱚᱣᱟᱹᱧ ᱢᱮ, ᱮᱠᱷᱟᱭᱚᱜ ᱠᱟᱹᱱᱟᱹᱧ᱾ ᱡᱩᱫᱤ ᱵᱟᱢ ᱜᱚᱲᱚᱣᱟᱹᱧᱟ ᱛᱚᱢ ᱵᱩᱡᱮᱫ ᱜᱮᱭᱟ, ᱛᱷᱤᱭᱟᱹ ᱨᱟᱹᱯᱩᱫ ᱢᱮᱜᱮ ᱜᱮᱭᱟᱞᱟᱝ᱾ ᱡᱩᱫᱤ ᱠᱩᱲᱤᱢ ᱯᱚᱴᱟᱣᱤᱧᱟᱹ ᱛᱚᱵᱮ ᱠᱷᱟᱱᱤᱧ ᱪᱟᱞᱟᱜᱼᱟ, ᱟᱨ ᱡᱩᱫᱤ ᱵᱟᱢ ᱯᱚᱴᱟᱣᱤᱧᱟᱹ ᱛᱚᱵᱮ ᱠᱷᱟᱱ ᱫᱚ ᱵᱟᱹᱧ ᱪᱟᱞᱟᱜᱼᱟ᱾ ᱟᱨ ᱦᱮᱸ, ᱡᱩᱫᱤᱢ ᱯᱚᱴᱟᱣᱤᱧᱟᱹ ᱛᱚᱵᱮ ᱯᱩᱨᱟᱹ ᱯᱟᱹᱣᱨᱟᱹ ᱦᱟᱺᱰᱤ ᱥᱟᱞᱟ ᱡᱤᱞ ᱪᱟᱠᱷᱱᱟ ᱠᱟᱛᱮ ᱤᱧ ᱢᱟᱹᱨ ᱦᱚᱪᱚ ᱢᱮᱭᱟ᱾ ᱫᱷᱟᱹᱨ, ᱛᱷᱤᱨᱚᱜ ᱢᱮ᱾ ᱤᱧ ᱞᱟᱹᱜᱤᱫ ᱤᱧ ᱢᱮᱱᱮᱫ ᱠᱷᱟᱡ ᱯᱚᱴᱟᱣ, ᱫᱟᱯᱟᱠ ᱫᱩᱯᱩᱠ ᱟᱨᱚ ᱟᱢᱮᱢ ᱢᱤᱛᱟᱹᱧ ᱠᱟᱱᱟ᱾ ᱪᱩᱯ, ᱫᱟᱯᱟᱠ ᱫᱩᱯᱩᱠ, ᱤᱧ ᱫᱚ ᱟᱞᱚᱢ ᱫᱷᱚᱢᱠᱟᱣᱤᱧᱟᱹ, ᱵᱩᱡᱽ ᱠᱮᱫᱟᱢ? ᱟᱨ ᱡᱩᱫᱤᱢ ᱫᱷᱚᱢᱠᱟᱣᱤᱧᱟᱹ, ᱛᱚᱵᱮ ᱤᱧᱟᱹᱜ ᱢᱟᱨ ᱟᱹᱣᱨᱤᱢ ᱧᱮᱞᱟ᱾ ᱥᱟᱞᱟ ᱡᱟᱝ ᱡᱤᱞ ᱞᱟᱝ ᱡᱩᱫᱟᱹᱭ ᱛᱟᱢᱟ, ᱢᱟᱨ ᱚᱱᱠᱟ ᱞᱟᱝ ᱮᱢᱟᱢᱟ᱾ ᱟᱨ ᱪᱮᱞᱮᱧᱡᱽ ᱠᱟᱛᱮ ᱤᱧ ᱞᱟᱹᱭᱟᱢ ᱠᱟᱱᱟ, ᱤᱧ ᱡᱩᱫᱤᱧ ᱪᱟᱞᱟᱜᱼᱟ ᱦᱟᱱᱟ ᱠᱩᱞᱦᱤ ᱵᱟᱯᱞᱟ ᱚᱲᱟᱜ, ᱛᱚᱵᱮ ᱧᱮᱞ ᱢᱮ, ᱢᱤᱫᱴᱮᱱ ᱠᱩᱲᱤ ᱯᱚᱴᱟᱣ ᱠᱟᱛᱮ ᱜᱤᱧ ᱦᱤᱡᱩᱜᱼᱟ᱾ I love you. ᱦᱮᱸ ᱛᱚ ᱪᱚ, ᱧᱮᱞᱮᱫ ᱢᱤᱭᱟᱹᱧ ᱪᱮᱫ ᱞᱮᱠᱟᱢ ᱯᱚᱴᱟᱣᱮᱫ ᱠᱚᱣᱟ᱾ ᱫᱩ ᱰᱨᱮᱥ ᱠᱟᱛᱮ ᱦᱤᱡᱩᱜ ᱢᱮ, ᱪᱚᱞᱟᱝ ᱪᱟᱞᱟᱜᱼᱟ᱾ ᱧᱮᱞᱮᱫ ᱢᱤᱭᱟᱹᱧ, ᱧᱮᱞ ᱢᱤᱭᱟᱹᱧ, ᱧᱮᱞ ᱢᱤᱭᱟᱹᱧ᱾ ᱟᱨᱮ ᱭᱟᱨ, ᱰᱨᱮᱥ ᱨᱮᱭᱟᱜ ᱠᱟᱛᱷᱟᱢ ᱞᱟᱹᱭᱫᱟ, ᱤᱧ ᱱᱚᱝᱠᱟᱧ ᱰᱨᱮᱥᱟ, ᱱᱚᱝᱠᱟᱧ ᱰᱨᱮᱥᱟ, ᱤᱧ ᱧᱮᱞ ᱛᱮᱜᱮ ᱠᱩᱲᱤ ᱠᱚ ᱪᱩᱢᱵᱩᱠ ᱞᱮᱠᱟᱭ ᱟᱠᱚᱨᱥᱚᱱ ᱠᱚᱣᱟ, ᱪᱩᱢᱵᱩᱠ ᱞᱮᱠᱟ᱾ ᱟᱪᱪᱷᱟᱧ ᱧᱮᱞᱮᱫ ᱜᱮᱭᱟ, ᱫᱩ ᱰᱨᱮᱥ ᱟᱹᱜᱩᱭ ᱢᱮ, ᱧᱮᱞᱮᱫ ᱢᱤᱭᱟᱹᱧ ᱪᱮᱫ ᱞᱮᱠᱟᱢ ᱰᱨᱮᱥ ᱮᱫᱟ᱾ ᱫᱩ, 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 ᱞᱚᱜᱚᱱ ᱰᱨᱮᱥ ᱠᱟᱛᱮ ᱦᱤᱡᱩᱜ ᱢᱮᱥᱮ᱾ ᱮᱭᱟ, ᱱᱚᱣᱟ ᱫᱚ ᱪᱮᱫ ᱮᱢ ᱰᱨᱮᱥ ᱠᱮᱫᱟ ᱭᱟ? ᱱᱚᱣᱟ ᱰᱨᱮᱥ ᱧᱮᱞ ᱛᱮᱢᱟ ᱮᱸᱜᱟᱛ ᱛᱮᱱᱟᱜ ᱠᱩᱲᱤ ᱠᱚ ᱟᱠᱚᱨᱥᱚᱱ ᱫᱚ ᱚᱠᱟᱨᱮ, ᱪᱷᱤᱴᱠᱟᱹᱜ ᱟᱠᱚ ᱭᱟ᱾ ᱮᱸᱜᱟᱛ ᱛᱮᱱᱟᱜ ᱜᱮ ᱮᱢᱚᱱ ᱮᱢ ᱰᱨᱮᱥ ᱠᱮᱫᱟ, ᱟᱢ ᱧᱮᱞ ᱛᱮᱠᱚ ᱧᱤᱨ ᱫᱟᱹᱲᱟ᱾ ᱫᱟᱯᱟᱠ ᱫᱩᱯᱩᱠ ᱰᱨᱮᱥ ᱮᱢ ᱟᱹᱜᱩ ᱟᱠᱟᱫᱟ ᱭᱟ, ᱱᱚᱣᱟ ᱫᱚ ᱫᱟᱯᱟᱠ ᱫᱩᱯᱩᱠ ᱰᱨᱮᱥ᱾ ᱛᱚ ᱦᱮᱸ ᱜᱟᱛᱮ ᱠᱚ, ᱵᱷᱤᱰᱤᱭᱳ ᱪᱮᱫ ᱞᱮᱠᱟ ᱵᱩᱡᱷᱟᱹᱜ ᱠᱟᱱᱟ ᱞᱟᱛᱟᱨ ᱨᱮ ᱠᱚᱢᱮᱱᱴ ᱠᱟᱛᱮ ᱞᱟᱹᱭ ᱯᱮ᱾ ᱟᱨ ᱦᱮᱸ ᱜᱟᱛᱮ ᱠᱚ, ᱡᱟᱦᱟᱸᱭ ᱠᱚ ᱱᱤᱛ ᱛᱚᱠ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱩᱱᱠᱩ ᱫᱚ ᱞᱚᱜᱚᱱ ᱥᱟᱵᱥᱠᱨᱟᱭᱤᱵ ᱯᱮ᱾ ᱟᱨ ᱜᱟᱛᱮ ᱴᱷᱮᱱ ᱦᱚᱸ ᱥᱮᱭᱟᱨ ᱯᱮ, ᱞᱟᱭᱤᱠ ᱯᱮ, ᱠᱚᱢᱮᱱᱴ ᱯᱮ᱾ ᱛᱚ ᱧᱟᱯᱟᱢ ᱦᱩᱭᱩᱜ ᱠᱟᱱᱟ ᱱᱮᱠᱥᱴ ᱵᱷᱤᱰᱤᱭᱳ ᱨᱮ᱾